ᱡᱚᱛᱚ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ ᱱᱚᱣᱟ ᱪᱮᱱᱮᱞ ᱨᱮ᱾ ᱡᱩᱫᱤ ᱱᱚᱣᱟ ᱪᱮᱱᱮᱞ ᱯᱮ ᱱᱟᱣᱟ ᱜᱮᱭᱟ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱟ ᱵᱟᱡᱟᱣ ᱛᱚᱨᱟ ᱠᱟᱜ ᱯᱮ᱾ ᱵᱷᱤᱰᱤᱭᱳ ᱵᱤᱱᱟᱹ ᱥᱠᱤᱯ ᱛᱮ ᱢᱩᱪᱟᱹᱫ ᱫᱷᱟᱹᱵᱤᱡ ᱧᱮᱞ ᱯᱮ, ᱛᱚᱵᱮ ᱟᱹᱱᱤᱡ ᱯᱮ ᱵᱟᱲᱟᱭ ᱧᱟᱢ ᱫᱟᱲᱮᱭᱟᱜ ᱛᱟᱵᱚᱱᱟ ᱡᱮ ᱟᱹᱫᱤᱵᱟᱹᱥᱤ ᱥᱚᱢᱟᱡᱽ ᱨᱮ ᱢᱤᱫᱴᱮᱡ ᱟᱹᱰᱤ ᱢᱟᱨᱟᱝ ᱩᱞᱜᱩᱞᱟᱱ ᱢᱟᱦᱟ ᱨᱮᱞᱤ ᱢᱟᱦᱟ ᱠᱚ ᱱᱮᱰᱟᱣ ᱟᱠᱟᱫᱟ᱾ ᱜᱟᱱᱰᱮ ᱯᱨᱚᱠᱷᱚᱸᱰ ᱨᱮ ᱥᱟᱱᱛᱟᱲ ᱡᱩᱣᱟᱹᱱ ᱠᱚᱣᱟᱜ ᱠᱩᱨᱩᱢᱩᱴᱩ ᱛᱮ 29 ᱡᱩᱞᱟᱭ 2023 ᱫᱤᱱ ᱥᱚᱱᱤᱵᱟᱨ ᱦᱤᱞᱳᱜ ᱠᱟᱰᱨᱤᱵᱟᱜᱽ ᱯᱚᱧᱪᱟᱭᱮᱛ ᱡᱷᱟᱰᱤ ᱥᱠᱩᱞ ᱪᱷᱟᱴᱠᱟ ᱨᱮ ᱢᱤᱫᱴᱮᱡ ᱜᱟᱯᱟᱞᱢᱟᱨᱟᱣ ᱠᱚ ᱫᱚᱦᱚ ᱞᱮᱫᱟ᱾ ᱚᱱᱟ ᱜᱟᱯᱟᱞᱢᱟᱨᱟᱣ ᱨᱮ ᱟᱹᱰᱤ ᱜᱟᱱ ᱵᱩᱫᱽᱫᱷᱤᱡᱤᱵᱤ ᱠᱚ ᱥᱮᱴᱮᱨ ᱞᱮᱱᱟ᱾ ᱢᱚᱱᱤᱯᱩᱨ ᱨᱮ ᱟᱹᱫᱤᱵᱟᱹᱥᱤ ᱥᱟᱱᱛᱟᱲ ᱪᱮᱛᱟᱱ ᱨᱮ ᱡᱟᱦᱟᱸ ᱫᱩᱨᱵᱮᱵᱚᱦᱟᱨ, ᱚᱛᱛᱟᱪᱟᱨ ᱦᱩᱭ ᱠᱟᱱᱟ, ᱚᱱᱟ ᱫᱚ ᱡᱚᱛᱚ ᱜᱟᱱ ᱞᱮᱠᱟᱛᱮ ᱵᱟᱲᱟᱭ ᱛᱟᱵᱚᱱ ᱜᱮᱭᱟ᱾ ᱛᱚ ᱢᱚᱱᱤᱯᱩᱨ ᱨᱮ ᱟᱹᱫᱤᱵᱟᱹᱥᱤ ᱥᱟᱱᱛᱟᱲ ᱪᱮᱛᱟᱱ ᱨᱮ ᱡᱟᱦᱟᱸ ᱚᱛᱛᱟᱪᱟᱨ ᱦᱩᱭ ᱠᱟᱱᱟ, ᱚᱱᱟ ᱵᱤᱨᱳᱫᱷ ᱨᱮ ᱯᱨᱚᱫᱚᱨᱥᱚᱱ ᱥᱟᱶᱛᱮ ᱦᱤᱡᱩᱜ ᱠᱟᱱ ᱥᱚᱢᱚᱭ ᱨᱮ ᱟᱹᱫᱤᱵᱟᱹᱥᱤ ᱥᱟᱱᱛᱟᱲ ᱪᱮᱛᱟᱱ ᱨᱮ ᱱᱚᱝᱠᱟᱱ ᱫᱩᱨᱵᱮᱵᱚᱦᱟᱨ ᱵᱟᱝ ᱦᱩᱭᱩᱜ ᱞᱟᱹᱜᱤᱫ ᱛᱮ ᱢᱤᱫᱴᱮᱡ ᱟᱹᱰᱤ ᱢᱟᱨᱟᱝ ᱦᱩᱞᱜᱩᱞᱟᱱ ᱢᱟᱦᱟ ᱨᱮᱞᱤ ᱢᱟᱦᱟ ᱠᱚ ᱱᱮᱰᱟ ᱠᱮᱫᱟ᱾ ᱟᱨ ᱥᱟᱶᱛᱮ ᱚᱱᱟᱨᱮ ᱢᱟᱥᱟᱞ ᱡᱩᱞᱩᱥ, ᱵᱟᱭᱤᱠ ᱨᱮᱞᱤ ᱟᱨ ᱥᱟᱶᱛᱮ ᱜᱟᱱᱰᱮ ᱢᱚᱦᱫᱟ ᱢᱳᱲ ᱛᱟᱞᱟᱨᱮ ᱯᱩᱛᱞᱟ ᱫᱟᱦᱟᱱ ᱨᱮᱱᱟᱜ ᱯᱨᱚᱥᱛᱟᱵ ᱠᱚ ᱯᱟᱨᱤᱛ ᱠᱮᱫᱟ᱾ ᱛᱚ ᱯᱩᱛᱞᱟ ᱫᱟᱦᱟᱱ ᱫᱚ ᱚᱠᱚᱭ ᱠᱚᱣᱟᱜ ᱦᱩᱭᱩᱜᱼᱟ, ᱚᱱᱟ ᱫᱚ ᱥᱟᱵᱷᱟ ᱨᱮ ᱦᱮᱡ ᱠᱟᱛᱮ ᱯᱮ ᱵᱟᱲᱟᱭ ᱧᱟᱢ ᱫᱟᱲᱮ ᱛᱟᱵᱚᱱᱟ᱾ ᱦᱤᱡᱩᱜ ᱠᱟᱱ 1 ᱟᱜᱚᱥᱴ 2023 ᱢᱚᱝᱜᱚᱞᱵᱟᱨ ᱦᱤᱞᱳᱜ ᱟᱹᱭᱩᱵ ᱵᱮᱲᱟ 6 ᱵᱟᱡᱮ ᱥᱚᱢᱚᱭ ᱠᱟᱥᱛᱩᱨᱵᱟ ᱴᱟᱺᱰᱤ ᱴᱷᱮᱡ ᱠᱷᱚᱱ ᱵᱞᱚᱠ ᱜᱮᱴ ᱫᱷᱟᱹᱵᱤᱡ ᱵᱟᱭᱤᱠ ᱨᱮᱞᱤ, ᱢᱟᱥᱟᱞ ᱡᱩᱞᱩᱥ ᱠᱮ ᱥᱟᱛ ᱥᱟᱶᱛᱮ ᱢᱚᱦᱫᱟ ᱢᱳᱲ ᱛᱟᱞᱟᱨᱮ ᱯᱩᱛᱞᱟ ᱫᱟᱦᱟᱱ ᱦᱩᱭᱩᱜᱼᱟ᱾ ᱛᱚ ᱯᱩᱛᱞᱟ ᱫᱟᱦᱟᱱ ᱫᱚ ᱚᱠᱚᱭ ᱠᱚᱣᱟᱜ ᱦᱩᱭᱩᱜᱼᱟ, ᱚᱱᱟ ᱫᱚ ᱥᱟᱵᱷᱟ ᱨᱮ ᱦᱮᱡ ᱠᱟᱛᱮ ᱯᱮ ᱵᱟᱲᱟᱭ ᱧᱟᱢ ᱫᱟᱲᱮ ᱛᱟᱵᱚᱱᱟ᱾ ᱟᱨ ᱢᱟᱦᱟ ᱨᱮᱞᱤ 2 ᱟᱜᱚᱥᱴ 2023 ᱵᱩᱫᱷᱵᱟᱨ ᱦᱤᱞᱳᱜ 10:30 ᱵᱟᱡᱮ ᱠᱷᱚᱱ ᱠᱟᱥᱛᱩᱨᱵᱟ ᱴᱟᱺᱰᱤ ᱠᱷᱚᱱ ᱛᱷᱟᱱᱟ ᱫᱩᱣᱟᱹᱨ ᱦᱚᱛᱮ ᱛᱮ ᱜᱟᱱᱰᱮ ᱵᱞᱚᱠ ᱜᱮᱴ ᱫᱷᱟᱹᱵᱤᱡ, ᱥᱟᱶᱛᱮ ᱜᱟᱱᱰᱮ ᱵᱞᱚᱠ ᱪᱷᱟᱴᱠᱟ ᱨᱮ ᱥᱟᱵᱷᱟ ᱟᱭᱳᱡᱤᱛ᱾ ᱛᱚ ᱟᱯᱮ ᱠᱚᱴᱷᱮᱱ ᱤᱧᱟᱹᱜ ᱱᱤᱭᱟᱹ ᱜᱮ ᱱᱮᱦᱚᱨ ᱛᱤᱧ ᱡᱮ ᱱᱚᱣᱟ ᱢᱟᱦᱟ ᱨᱮᱞᱤ ᱥᱚᱯᱷᱚᱞ ᱵᱮᱱᱟᱣ ᱞᱟᱹᱜᱤᱫ ᱛᱮ ᱟᱯᱮ ᱠᱚ ᱜᱟᱫᱮᱞ ᱜᱟᱫᱮᱞ ᱥᱟᱶᱛᱮ ᱥᱮᱴᱮᱨᱚᱜ ᱛᱟᱵᱚᱱ ᱯᱮ ᱟᱨ ᱟᱰᱮ ᱯᱟᱥᱮ ᱨᱮᱱ ᱦᱚᱸ ᱥᱚᱸᱜᱮ ᱛᱚᱨᱟ ᱠᱚᱯᱮ, ᱛᱟᱠᱤ ᱱᱚᱣᱟ ᱟᱵᱚᱣᱟᱜ ᱢᱟᱦᱟ ᱥᱟᱱᱛᱟᱲ ᱢᱟᱦᱟ ᱨᱮᱞᱤ ᱥᱚᱯᱷᱚᱞ ᱵᱮᱱᱟᱣ ᱫᱟᱲᱮ ᱛᱟᱵᱚᱱ᱾ ᱟᱨ ᱦᱩᱭ ᱫᱟᱲᱮᱭᱟᱜ ᱠᱷᱟᱱ ᱱᱚᱣᱟ ᱵᱷᱤᱰᱤᱭᱳ ᱟᱯᱮ ᱠᱚᱨᱮᱱ ᱜᱟᱛᱮ ᱠᱚᱴᱷᱮᱱ, ᱯᱮᱲᱟ ᱯᱟᱹᱨᱣᱟᱹ ᱠᱚᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱛᱟᱠᱤ ᱩᱱᱠᱩ ᱦᱚᱸᱠᱚ ᱥᱮᱴᱮᱨ ᱫᱟᱲᱮᱭᱟᱜ᱾ ᱟᱨ ᱢᱩᱪᱟᱹᱫ ᱨᱮ ᱱᱚᱣᱟ ᱪᱮᱱᱮᱞ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱦᱚᱸ ᱵᱟᱡᱟᱣ ᱛᱚᱨᱟ ᱠᱟᱜ ᱯᱮ᱾ ᱢᱟ ᱛᱚᱵᱮ ᱛᱮᱦᱮᱧ ᱫᱚ ᱤᱱᱠᱟᱹ ᱜᱮ᱾